ᱡᱟᱦᱟᱱᱟᱜ ᱯᱷᱤᱞᱢ ᱠᱚ ᱠᱚᱨᱟᱣ ᱞᱮᱫ ᱛᱟᱵᱚᱱ ᱵᱟᱹᱵᱩ ᱟᱡ ᱟᱭᱳ ᱛᱟᱠᱚ᱾ ᱪᱮᱫ ᱵᱳᱭ ᱯᱮ ᱠᱚᱨᱟᱣ ᱞᱮᱫᱟ ᱜᱚ? ᱟᱨ ᱛᱤᱥ ᱦᱚᱸ ᱱᱚᱝᱠᱟ ᱵᱟᱹᱧ ᱠᱟᱹᱢᱤᱭᱟ᱾ ᱛᱚ ᱚᱱᱮ ᱚᱱᱟ ᱯᱚᱛᱚᱵ ᱛᱟᱭ ᱫᱚ ᱦᱩᱭᱩᱜ ᱠᱟᱱᱟ ᱛᱟᱵᱚᱱ ᱡᱟᱦᱟᱱᱟᱜ, ᱛᱮᱦᱮᱧ ᱞᱤᱧ ᱠᱩᱞᱤ ᱠᱮᱫ ᱠᱚᱣᱟ, ᱛᱚ ᱯᱩᱸᱰ ᱢᱟᱢᱚ ᱚᱲᱟᱜ ᱟᱨ ᱞᱟᱥᱴ ᱯᱚᱛᱚᱵ ᱚᱞ ᱞᱟᱜᱼᱟᱭ ᱛᱟᱦᱮᱱ, ᱚᱱᱟ ᱫᱚ ᱱᱟᱜ ᱥᱟᱱᱛᱟᱲ ᱛᱮ ᱪᱮ ᱵᱟᱝᱞᱟ ᱛᱮ ᱪᱮ ᱪᱮᱫ ᱢᱟᱦᱟᱛᱚ ᱛᱮ, ᱟᱨ ᱠᱤᱨᱮ ᱵᱷᱟᱞᱩ ᱫᱷᱟᱱ ᱠᱷᱟᱵᱤ᱾ ᱛᱚ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱵᱚ ᱦᱚᱸ ᱱᱟᱦᱟᱜ ᱚᱱᱠᱟ ᱢᱚᱴᱟᱢᱩᱴᱤ ᱴᱷᱤᱠ ᱵᱟᱲᱟ ᱜᱮᱭᱟᱵᱚᱱ᱾ ᱛᱚ ᱛᱮᱦᱮᱧ ᱫᱚ ᱥᱮᱛᱟᱜ ᱨᱮ ᱟᱬᱜᱟᱛ ᱫᱷᱟᱨᱟ ᱨᱮ ᱵᱮᱨᱮᱫ ᱦᱩᱭ ᱟᱠᱟᱱᱟ, ᱱᱚᱜᱼᱚᱭ ᱥᱟᱹᱲᱤ ᱠᱚ ᱦᱚᱨᱚᱜ ᱧᱚᱜ ᱦᱩᱭ ᱟᱠᱟᱱᱟ᱾ ᱚᱱᱟ ᱛᱚᱨᱮ ᱵᱟᱹᱵᱩ ᱛᱟᱹᱠᱤᱱ ᱵᱩᱨᱩᱥ ᱵᱟᱲᱟ ᱠᱟᱛᱮᱫ ᱠᱤᱱ ᱱᱟᱥᱛᱟ ᱧᱚᱜᱚᱜ ᱠᱟᱱᱟ ᱵᱤᱥᱠᱩᱴ ᱠᱚ, ᱟᱨ ᱪᱮᱫ ᱦᱚᱸ ᱱᱟᱦᱟᱜ ᱵᱟᱹᱧ ᱵᱮᱱᱟᱣ ᱟᱠᱟᱫᱼᱟ ᱱᱟᱥᱛᱟ ᱠᱚᱫᱚ᱾ ᱟᱫᱚ ᱢᱤᱫ ᱥᱮᱫ ᱞᱮ ᱚᱰᱚᱠ ᱧᱚᱜᱚᱜ ᱞᱟᱹᱜᱤᱫᱚᱜ ᱥᱮᱛᱟᱜ ᱥᱮᱛᱟᱜ ᱨᱮ᱾ ᱟᱨ ᱟᱵᱚᱭᱤᱡ ᱡᱟᱦᱟᱸᱭ ᱥᱟᱱᱛᱟᱲ ᱨᱤᱱᱤᱡ, ᱥᱟᱱᱛᱟᱲ ᱰᱨᱟᱢᱟ ᱠᱚᱨᱮᱱᱤᱡ ᱵᱟᱝᱠᱷᱟᱱ ᱥᱟᱱᱛᱟᱲ ᱯᱷᱤᱞᱢ ᱠᱚᱨᱮᱱᱤᱡ ᱨᱟᱭᱴᱚᱨ ᱛᱟᱵᱚ ᱵᱷᱟᱜᱽᱢᱟᱛ ᱦᱮᱢᱵᱨᱚᱢ ᱜᱚᱢᱠᱮ ᱛᱤᱠᱤᱱ, ᱥᱟᱨ ᱛᱤᱠᱤᱱ, ᱛᱤᱠᱤᱱ ᱦᱚᱞᱟ ᱢᱟᱫᱷᱮᱨ ᱦᱤᱞᱳᱜ ᱱᱟᱦᱟᱜ ᱠᱤᱱ ᱵᱚᱸᱜᱟ ᱛᱟᱞᱟ ᱟᱠᱟᱱᱟ᱾ ᱟᱫᱚ ᱢᱮᱫ ᱧᱮᱯᱮᱞ ᱞᱮᱠᱟ ᱜᱮ ᱪᱟᱞᱟᱣ ᱦᱩᱭᱩᱜᱼᱟ᱾ ᱚᱱᱟ ᱦᱤᱞᱳᱜ ᱢᱟ ᱵᱟᱞᱮ ᱪᱟᱞᱟᱣ ᱫᱟᱲᱮᱭᱟᱫᱟ, ᱠᱤᱪᱷᱤ ᱤᱧᱟᱹᱜ ᱦᱚᱸ ᱪᱮᱠᱟᱯ ᱠᱚ ᱛᱟᱦᱮᱸ ᱠᱟᱱᱟ ᱚᱱᱟ ᱦᱤᱞᱳᱜ, ᱟᱨ ᱪᱮᱫ ᱠᱚᱪᱚ ᱠᱟᱹᱢᱤ ᱠᱚ ᱯᱟᱲᱟᱣᱮᱱᱟ, ᱮᱱᱠᱷᱟᱱ ᱵᱟᱞᱮ ᱪᱟᱞᱟᱣ ᱫᱟᱲᱮᱭᱟᱫᱟ᱾ ᱟᱫᱚ ᱛᱮᱦᱮᱧ ᱱᱟᱦᱟᱜ ᱠᱤᱪᱷᱤ ᱜᱟᱱ ᱡᱚᱴᱟᱣ ᱧᱚᱜ ᱟᱛᱮ ᱱᱟᱦᱟᱜ ᱞᱮ ᱪᱟᱞᱟᱜ ᱠᱟᱱᱟ᱾ ᱟᱨ ᱩᱛᱩ ᱫᱚ ᱱᱟᱦᱟᱜ ᱨᱟᱠᱷᱟ ᱥᱟᱹᱭ ᱯᱟᱞᱮᱱ ᱪᱮ ᱨᱟᱠᱷᱟᱰᱤ? ᱨᱟᱠᱷᱟ ᱥᱟᱹᱭ᱾ ᱨᱟᱠᱷᱟ ᱥᱟᱹᱭ᱾ ᱟᱨ ᱩᱱᱟᱹᱜ ᱴᱷᱟᱹᱣᱠᱟᱹ ᱦᱚᱸ ᱱᱟᱦᱟᱜ ᱟᱹᱞᱤᱧ ᱫᱚ ᱚᱲᱟᱜ ᱠᱚᱫᱚ ᱵᱟᱹᱞᱤᱧ ᱧᱮᱞ ᱟᱠᱟᱫᱼᱟ᱾ ᱟᱫᱚ ᱡᱟᱦᱟᱸᱭ ᱠᱚ ᱥᱟᱶ ᱱᱟᱦᱟᱜ ᱚᱱᱟ ᱥᱚᱨᱴ ᱯᱷᱤᱞᱢ ᱱᱟᱦᱟᱜ ᱞᱮ ᱠᱚᱨᱟᱣ ᱞᱮᱫᱼᱟ, ᱩᱱᱠᱩ ᱠᱚ ᱥᱟᱶ ᱱᱟᱦᱟᱜ ᱢᱤᱫ ᱫᱷᱟᱣ ᱛᱮᱞᱮ ᱪᱟᱞᱟᱜᱼᱟ ᱟᱨ ᱢᱮᱫ ᱧᱮᱯᱮᱞ ᱦᱤᱡᱩᱜ ᱟᱵᱚ, ᱡᱮᱦᱮᱛᱩ ᱢᱤᱫᱴᱟᱝ ᱤᱭᱟᱹ ᱠᱚᱨᱮ ᱵᱚ ᱠᱟᱹᱢᱤ ᱟᱠᱟᱫᱼᱟ᱾ ᱢᱤᱫᱴᱟᱝ ᱚᱲᱟᱜ ᱦᱚᱲ ᱞᱮᱠᱟ᱾ ᱢᱤᱫᱴᱟᱝ ᱚᱲᱟᱜ ᱦᱚᱲ ᱞᱮᱠᱟ ᱚᱱᱠᱟ ᱵᱟᱭ ᱪᱟᱞᱟᱜ ᱠᱟᱱᱟ ᱵᱟᱠᱷᱟᱱ᱾ ᱛᱚ ᱚᱱᱟᱛᱮ ᱱᱟᱦᱟᱜ ᱱᱤᱛᱚᱜ ᱪᱟᱞᱟᱣ ᱧᱚᱜ ᱦᱩᱭᱩᱜᱼᱟ ᱥᱮᱛᱟᱜ ᱥᱮᱛᱟᱜ᱾ ᱫᱩ, ᱫᱩ, ᱫᱩ᱾ ᱫᱟᱠᱟ ᱩᱛᱩ ᱠᱚᱫᱚ ᱱᱟᱦᱟᱜ ᱪᱮᱫ ᱦᱚᱸ ᱵᱟᱹᱧ ᱪᱚᱸᱫᱟ ᱟᱠᱟᱫᱼᱟ, ᱦᱮᱡ ᱠᱟᱛᱮ ᱱᱟᱦᱟᱜ ᱪᱚᱸᱫᱟ ᱦᱩᱭᱩᱜᱼᱟ᱾ ᱟᱨ ᱴᱷᱤᱠ ᱜᱮᱭᱟ, ᱟᱠᱚᱣᱟᱜ ᱚᱲᱟᱜ ᱠᱚ ᱱᱟᱦᱟᱜ ᱤᱧ ᱫᱮᱠᱷᱟᱣ ᱟᱯᱮᱭᱟ ᱛᱟᱵᱚ, ᱡᱟᱦᱟᱸ ᱡᱩᱫᱤ ᱥᱚᱢᱵᱷᱚᱵᱚᱜᱼᱟ, ᱟᱨ ᱵᱟᱝᱠᱷᱟᱱ ᱫᱚ ᱱᱟᱦᱟᱜ ᱵᱟᱝ᱾ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱵᱟᱝ ᱪᱟᱞᱟᱜ ᱠᱟᱱᱟ᱾ ᱚᱱᱛᱮ ᱠᱷᱚᱱ ᱫᱚ ᱱᱟᱦᱟᱜ ᱨᱩᱣᱟᱹᱲ ᱦᱩᱭᱮᱱᱟ᱾ ᱱᱤᱛᱚᱜ ᱟᱹᱰᱤ ᱡᱳᱨ ᱨᱮᱸᱜᱮᱡ ᱠᱮᱫ ᱞᱮᱭᱟ, ᱛᱟᱵᱚ ᱡᱚᱢ ᱧᱚᱜᱮᱜᱼᱟ ᱞᱮ᱾ ᱚᱲᱟᱜ ᱨᱮᱦᱚᱸ ᱪᱮᱫ ᱡᱚᱢᱟᱜ ᱱᱟᱦᱟᱜ ᱵᱟᱭ ᱵᱮᱱᱟᱣ ᱟᱠᱟᱱᱟ ᱫᱟᱠᱟ ᱠᱚ, ᱟᱨ 8ᱴᱟ ᱦᱩᱭᱮᱱᱟ᱾ ᱤᱧ ᱫᱚᱧ ᱡᱚᱢ ᱦᱩᱭ ᱜᱚᱫ ᱠᱮᱜᱼᱟ, ᱥᱚᱠᱛᱚ ᱠᱷᱟᱣ ᱠᱷᱟᱣ ᱨᱮᱸᱜᱮᱡ ᱞᱤᱫᱤᱧᱟ ᱛᱟᱦᱮᱸᱫ᱾ ᱟᱨ ᱚᱸᱰᱮ ᱠᱷᱚᱱ ᱫᱚ ᱱᱟᱜ ᱵᱚ ᱨᱩᱣᱟᱹᱲ ᱦᱮᱡ ᱮᱱᱟ ᱛᱟᱵᱚᱱ᱾ ᱱᱤᱛᱚᱜ ᱫᱚ ᱱᱟᱜ ᱨᱩᱢ ᱨᱮᱜᱮ ᱥᱮᱴᱮᱨ ᱦᱩᱭ ᱟᱠᱟᱱᱟ᱾ ᱛᱚ ᱱᱮᱜᱼᱮ ᱱᱤᱱᱟᱹᱜ ᱦᱚᱲ, ᱦᱚᱲ ᱠᱚᱢᱟ ᱵᱟᱹᱧ ᱫᱮᱠᱷᱟᱣᱟᱫ ᱯᱮᱭᱟ ᱛᱟᱵᱚᱱ, ᱛᱤᱱᱟᱹᱜ ᱦᱚᱲ ᱞᱮ ᱪᱟᱞᱟᱣᱟ᱾ ᱪᱟᱨ ᱯᱟᱸᱪ ᱡᱚᱱ ᱜᱟᱱ ᱞᱮ ᱪᱟᱞᱟᱣᱟ ᱛᱟᱦᱮᱸᱫ᱾ ᱛᱚ ᱡᱟᱦᱟᱱᱟᱜ ᱯᱷᱤᱞᱢ ᱠᱚ ᱠᱚᱨᱟᱣ ᱞᱮᱫ ᱛᱟᱵᱚᱱ ᱵᱟᱹᱵᱩ ᱟᱡ ᱟᱭᱳ ᱛᱟᱠᱚ᱾ ᱪᱮᱫ ᱵᱩᱦᱤ ᱯᱮ ᱠᱚᱨᱟᱣ ᱞᱮᱫᱟ ᱜᱚ? ᱟᱨ ᱛᱤᱥ ᱦᱚᱸ ᱱᱚᱝᱠᱟ ᱵᱟᱹᱧ ᱠᱟᱹᱢᱤᱭᱟ᱾ ᱛᱚ ᱚᱱᱮ ᱚᱱᱟ ᱥᱚᱨᱴ ᱯᱷᱤᱞᱢ ᱨᱮᱱᱟᱜ ᱢᱤᱫᱴᱟᱝ, ᱢᱟᱱᱮ ᱢᱤᱫ ᱴᱷᱮᱱ ᱠᱚ ᱠᱟᱹᱢᱤ ᱞᱮᱫᱼᱟ, ᱚᱱᱟ ᱦᱤᱥᱟᱹᱵ ᱛᱮ ᱱᱟᱜ ᱪᱟᱞᱟᱣ ᱦᱩᱭ ᱞᱮᱱᱟ᱾ ᱟᱨ ᱵᱟᱝ ᱪᱟᱞᱟᱜ ᱛᱮᱦᱚᱸ ᱵᱟᱭ ᱴᱷᱤᱠᱚᱜ ᱠᱟᱱᱟ ᱛᱟᱵᱚᱱ᱾ ᱟᱨ ᱟᱵᱚ ᱥᱩᱨ ᱥᱩᱯᱩᱨ ᱦᱚᱲ ᱠᱟᱱᱟᱭ, ᱟᱨ ᱱᱤᱛ ᱢᱟᱱᱮ ᱵᱟᱰᱟᱭᱟᱱ ᱦᱚᱲ ᱠᱟᱱᱟᱭ, ᱯᱷᱮᱢᱟᱥ ᱦᱚᱲ ᱠᱟᱱᱟᱭ᱾ ᱡᱩᱫᱤ ᱵᱟᱝ ᱥᱮᱴᱮᱨᱚᱜᱼᱟ ᱠᱚ ᱚᱲᱟᱜ ᱦᱚᱲ ᱦᱚᱸ ᱵᱟᱝᱟ, ᱩᱱᱟᱹᱜ ᱦᱚᱲ ᱵᱟᱠᱷᱨᱟ, ᱮᱱᱴᱟᱨᱴᱮᱱᱢᱮᱱᱴ ᱵᱟᱠᱷᱨᱟ ᱩᱱᱟᱹᱜ ᱮ ᱪᱮᱥᱴᱟ ᱞᱮᱫᱟ, ᱩᱱᱟᱹᱜ ᱱᱟᱯᱟᱭ ᱱᱟᱯᱟᱭ ᱵᱩᱦᱤ ᱠᱚᱭ ᱚᱞ ᱞᱮᱫᱟ, ᱟᱨ ᱵᱟᱵᱚ ᱪᱟᱞᱟᱜᱼᱟ, ᱚᱱᱟ ᱦᱚᱸ ᱵᱮᱥ ᱵᱟᱭ ᱦᱩᱭᱩᱜᱼᱟ᱾ ᱚᱱᱟᱛᱮ ᱱᱟᱜ ᱪᱟᱞᱟᱣ ᱧᱚᱜ ᱦᱩᱭ ᱞᱮᱱᱟ᱾ ᱟᱨ ᱪᱮᱫ ᱤᱧ ᱢᱮᱱᱟ, ᱯᱨᱚᱛᱷᱚᱢ ᱯᱚᱛᱚᱵ ᱛᱟᱭ ᱫᱚ ᱦᱩᱭᱩᱜ ᱠᱟᱱᱟ ᱛᱟᱵᱚᱱ, ᱡᱟᱦᱟᱱᱟᱜ ᱛᱮᱦᱮᱧ ᱞᱤᱧ ᱠᱩᱞᱤ ᱠᱮᱫ ᱠᱚᱣᱟ, ᱛᱚ ᱯᱩᱸᱰ ᱢᱟᱢᱚ ᱚᱲᱟᱜ, ᱟᱨ ᱞᱟᱥᱴ ᱯᱚᱛᱚᱵ ᱚᱞ ᱞᱟᱜᱼᱟᱭ ᱛᱟᱦᱮᱱ, ᱚᱱᱟ ᱫᱚ ᱱᱟᱜ ᱥᱟᱱᱛᱟᱲ ᱛᱮ ᱪᱮ ᱵᱟᱝᱞᱟ ᱛᱮ ᱪᱮ ᱪᱮᱫ ᱢᱟᱦᱟᱛᱚ ᱛᱮ, ᱟᱨ ᱠᱤᱨᱮ ᱵᱷᱟᱞᱩ ᱫᱷᱟᱱ ᱠᱷᱟᱵᱤ᱾ ᱛᱚ ᱚᱱᱟ ᱵᱩᱦᱤ ᱫᱚ ᱱᱟᱜ ᱚᱞ ᱟᱠᱟᱫᱼᱟᱭ ᱞᱟᱥᱴ, ᱟᱨ ᱚᱱᱟ ᱫᱚ ᱱᱟᱜ ᱨᱤᱞᱤᱡᱽ ᱟᱠᱟᱱᱟ ᱪᱮ ᱵᱟᱭ ᱨᱤᱞᱤᱡᱽ ᱟᱠᱟᱱᱟ, ᱚᱱᱟ ᱢᱟ ᱱᱟᱜ ᱟᱹᱞᱤᱧ ᱦᱚᱸ ᱵᱟᱹᱞᱤᱧ ᱵᱟᱲᱟᱭᱟ᱾ ᱛᱚ ᱚᱱᱟ ᱵᱩᱦᱤ ᱱᱟᱜ ᱡᱟᱦᱟᱸᱭ ᱚᱞ ᱟᱠᱟᱫ ᱞᱟᱥᱴ ᱵᱩᱦᱤ, ᱚᱱᱟ ᱱᱟᱜ ᱪᱮᱫ ᱞᱮᱠᱟ ᱚᱞ ᱟᱠᱟᱫᱼᱟ, ᱚᱱᱟ ᱫᱚ ᱱᱟᱜ ᱟᱜᱟᱢ ᱫᱤᱱ ᱨᱮᱵᱚ ᱧᱮᱞᱟ᱾ ᱟᱨ ᱱᱚᱜᱼᱚ ᱱᱚᱝᱠᱟ ᱛᱟᱵᱚᱱ ᱟᱠᱚᱣᱟᱜ ᱚᱲᱟᱜ ᱨᱮᱭᱟᱜ ᱯᱚᱨᱤᱥᱛᱷᱤᱛᱤ ᱦᱚᱸ ᱵᱮᱥ ᱵᱟᱹᱱᱩᱜᱼᱟ᱾ ᱚᱲᱟᱜ ᱫᱩᱣᱟᱹᱨ ᱦᱚᱸ ᱚᱱᱮ ᱚᱱᱠᱟᱱᱟᱜ ᱱᱟᱥᱮ ᱱᱟᱥᱮ ᱛᱟᱵᱚᱱ ᱤᱧ ᱫᱮᱠᱷᱟᱣᱟᱫ ᱯᱮᱭᱟ ᱡᱮ ᱡᱟᱥᱴ ᱠᱟᱹᱢᱤ ᱠᱚᱠᱚ ᱮᱦᱚᱵ ᱞᱮᱫ ᱛᱟᱦᱮᱱ, ᱚᱲᱟᱜ ᱠᱚ ᱨᱤᱯᱮᱭᱟᱨᱤᱝ ᱪᱟᱹᱞᱩ ᱞᱮᱱᱟ᱾ ᱟᱨ ᱚᱱᱟ ᱴᱟᱭᱤᱢ ᱨᱮ ᱱᱚᱜᱼᱚ ᱱᱚᱝᱠᱟ ᱫᱩᱠ ᱠᱷᱚᱵᱚᱨ, ᱢᱟᱱᱮ ᱫᱩᱠ ᱜᱷᱚᱴᱟᱣ ᱮᱱᱟ ᱟᱠᱚ ᱯᱚᱨᱤᱵᱟᱨ ᱨᱮᱱᱟᱜ᱾ ᱚᱱᱟ ᱠᱷᱟᱹᱛᱤᱨ ᱡᱟᱹᱥᱛᱤ ᱟᱡᱤᱡ ᱦᱚᱯᱚᱱ ᱦᱚᱸ ᱠᱤᱝᱵᱟ ᱟᱡ ᱵᱟᱹᱦᱩ ᱦᱚᱸ ᱱᱟᱜ ᱚᱱᱠᱟ ᱪᱮᱫ ᱦᱚᱸ ᱚᱱᱠᱟ ᱰᱟᱭᱨᱮᱠᱴ ᱵᱟᱹᱞᱤᱧ ᱠᱩᱞᱤ ᱫᱟᱲᱮᱭᱟᱫᱮᱭᱟ᱾ ᱟᱨ ᱱᱚᱝᱠᱟᱱ ᱴᱟᱭᱤᱢ ᱨᱮ ᱛᱟᱵᱚᱱ ᱚᱱᱟ ᱠᱩᱞᱤ ᱨᱮᱭᱟᱜ ᱟᱹᱞᱤᱧᱟᱜ ᱥᱟᱦᱚᱥ ᱵᱟᱭ ᱦᱮᱡ ᱞᱮᱱ ᱠᱷᱟᱹᱛᱤᱨ ᱱᱟᱜ ᱚᱱᱠᱟ ᱤᱱᱴᱟᱨᱵᱷᱤᱭᱩ ᱠᱚᱫᱚ ᱪᱮᱫ ᱦᱚᱸ ᱵᱟᱹᱞᱤᱧ ᱦᱟᱛᱟᱣ ᱞᱮᱫᱟ᱾ ᱡᱟᱦᱟᱱᱟᱜ ᱠᱩᱞᱤ ᱵᱟᱲᱟ ᱠᱟᱛᱮᱫ ᱜᱮ, ᱢᱟᱱᱮ ᱠᱮᱢᱮᱨᱟ ᱵᱟᱦᱨᱮ ᱨᱮᱱᱟᱜ ᱠᱩᱞᱤ ᱵᱟᱲᱟ ᱠᱟᱛᱮᱫ ᱡᱟᱦᱟᱸ ᱛᱤᱱᱟᱹᱜ ᱱᱟᱜ ᱟᱹᱞᱤᱧ ᱞᱤᱧ ᱵᱟᱲᱟᱭ ᱟᱠᱟᱫ, ᱤᱱᱟᱹᱜ ᱢᱟ ᱞᱤᱧ ᱞᱟᱹᱭᱟᱫ ᱯᱮᱭᱟ ᱱᱟᱜ᱾ ᱛᱚ ᱱᱚᱜᱼᱚ ᱱᱚᱝᱠᱟ ᱛᱟᱦᱮᱸ ᱛᱮᱦᱮᱧᱟᱜ ᱵᱷᱤᱰᱤᱭᱳ ᱛᱟᱵᱚᱱ᱾ ᱟᱨ ᱦᱤᱡᱩᱜ ᱠᱟᱱ ᱟᱡᱟᱜ ᱵᱷᱟᱸᱰᱟᱱ ᱵᱟᱯᱞᱟ ᱨᱮᱱᱟᱜ ᱟᱹᱞᱤᱧ ᱞᱤᱧ ᱱᱮᱦᱚᱨ ᱟᱠᱟᱫ ᱠᱚᱣᱟ, ᱡᱮᱢᱛᱤ ᱢᱟᱲᱟᱝ ᱨᱮᱜᱮ ᱠᱚ ᱞᱟᱹᱭ ᱟᱵᱚᱱ ᱢᱟ, ᱡᱮᱢᱛᱤ ᱟᱡ ᱟᱵᱚ ᱡᱟᱦᱟᱸ ᱟᱵᱚ ᱯᱟᱦᱴᱟ ᱠᱷᱚᱱ ᱡᱟᱦᱟᱸ ᱛᱤᱱᱟᱹᱜ ᱜᱮ ᱱᱟᱜ ᱜᱚᱲᱚ ᱥᱚᱯᱚᱦᱚᱫ ᱵᱚ ᱫᱟᱲᱮᱭᱟᱜᱼᱟ, ᱛᱚ ᱜᱚᱲᱚ ᱥᱚᱯᱚᱦᱚᱫ ᱵᱚ ᱮᱢᱟ ᱠᱤᱱᱟ ᱢᱮᱱᱛᱮ ᱟᱹᱞᱤᱧᱟᱜ ᱟᱥᱟ᱾ ᱛᱚ ᱛᱮᱦᱮᱧᱟᱜ ᱵᱷᱤᱰᱤᱭᱳ ᱱᱚᱜᱼᱚᱭ ᱱᱚᱝᱠᱟ ᱛᱟᱦᱮᱸ ᱞᱮᱱᱟ᱾ ᱱᱚᱰᱮ ᱜᱮ ᱛᱮᱦᱮᱧᱟᱜ ᱵᱷᱤᱰᱤᱭᱳ ᱫᱚᱵᱚᱱ ᱢᱩᱪᱟᱹᱫᱮᱜᱼᱟ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱵᱟᱝ, ᱟᱢ ᱥᱮᱫ ᱠᱷᱚᱱ᱾